ᱦᱮᱢᱚᱱᱛ ᱥᱚᱨᱮᱱ ᱫᱚᱭ ᱵᱚᱠᱟ ᱜᱮᱭᱟ, ᱡᱟᱦᱟᱸᱭ ᱫᱚ ᱞᱟᱞᱩ ᱯᱨᱚᱥᱟᱫᱽ ᱭᱟᱫᱚᱵ ᱥᱟᱞᱟᱜ ᱢᱤᱞᱟᱹᱣ ᱠᱟᱛᱮ ᱱᱚᱣᱟ ᱡᱷᱟᱲᱠᱷᱚᱸᱰ ᱯᱚᱱᱚᱛ ᱨᱮ ᱥᱚᱨᱠᱟᱨᱮ ᱪᱟᱞᱟᱣᱮᱜᱼᱟ ᱟᱨ ᱞᱟᱞᱩ ᱯᱨᱚᱥᱟᱫᱽ ᱭᱟᱫᱚᱵ ᱥᱟᱞᱟᱜ ᱜᱟᱴᱵᱟᱱᱫᱷᱚᱱ ᱠᱟᱛᱮ ᱱᱚᱰᱮ ᱤᱞᱮᱠᱥᱚᱱ ᱨᱮᱭ ᱞᱟᱹᱲᱦᱟᱹᱭ ᱠᱟᱱᱟ᱾ ᱡᱟᱦᱟᱸᱭ ᱞᱟᱞᱩ ᱯᱨᱚᱥᱟᱫᱽ ᱭᱟᱫᱚᱵ ᱡᱷᱟᱲᱠᱷᱚᱸᱰ ᱫᱚ ᱵᱟᱭ ᱠᱷᱚᱡᱽ ᱠᱟᱱ ᱛᱟᱦᱮᱱᱟ, ᱡᱟᱦᱟᱸᱭ ᱞᱟᱞᱩ ᱯᱨᱚᱥᱟᱫᱽ ᱭᱟᱫᱚᱵ ᱡᱷᱟᱲᱠᱷᱚᱸᱰ ᱵᱮᱱᱟᱜ ᱨᱮᱱᱟᱜ ᱵᱤᱨᱳᱫᱷᱮᱫ ᱛᱟᱦᱮᱱᱟ, ᱡᱟᱦᱟᱸᱭ ᱞᱟᱞᱩ ᱯᱨᱚᱥᱟᱫᱽ ᱭᱟᱫᱚᱵ ᱱᱚᱣᱟᱭ ᱢᱮᱱ ᱞᱮᱜᱼᱟ ᱡᱮ "ᱢᱮᱨᱤ ᱞᱟᱥ ᱯᱟᱨ ᱦᱤ ᱡᱷᱟᱲᱠᱷᱚᱸᱰ ᱵᱟᱱᱮᱜᱤ", ᱢᱟᱱᱮ ᱟᱡ ᱠᱚ ᱜᱚᱡᱮᱭᱟ ᱛᱚᱵᱮ ᱜᱮ ᱦᱟᱸᱜ ᱡᱷᱟᱲᱠᱷᱚᱸᱰ ᱵᱮᱱᱟᱜᱼᱟ, ᱢᱟᱱᱮ ᱟᱡ ᱡᱷᱟᱲᱠᱷᱚᱸᱰ ᱵᱟᱝ ᱵᱮᱱᱟᱣ ᱦᱚᱪᱚ ᱞᱟᱹᱜᱤᱫ ᱮ ᱞᱟᱹᱲᱦᱟᱹᱭᱟ᱾ ᱡᱟᱦᱟᱸᱭ ᱡᱷᱟᱲᱠᱷᱚᱸᱰ ᱵᱮᱱᱟᱣ ᱦᱚᱪᱚ ᱞᱟᱹᱜᱤᱫ ᱠᱚ ᱞᱟᱹᱲᱦᱟᱹᱭ ᱠᱟᱱᱟ, ᱩᱱᱠᱩ ᱥᱟᱶᱛᱮ ᱟᱡ ᱮ ᱞᱟᱹᱲᱦᱟᱹᱭᱟ ᱟᱨ ᱟᱡ ᱠᱚ ᱜᱚᱡᱮᱭᱟ, ᱛᱚᱵᱮ ᱜᱮ ᱡᱷᱟᱲᱠᱷᱚᱸᱰ ᱵᱮᱱᱟᱜᱼᱟ᱾ ᱢᱟᱱᱮ ᱟᱡ ᱵᱟᱠᱚ ᱜᱚᱡ ᱞᱟᱭ ᱠᱷᱟᱱ ᱡᱷᱟᱲᱠᱷᱚᱸᱰ ᱫᱚ ᱵᱟᱝ ᱵᱮᱱᱟᱜᱼᱟ, ᱥᱮ ᱟᱡ ᱵᱟᱧᱪᱟᱣ ᱛᱟᱦᱮᱱ ᱛᱮᱫᱚ ᱩᱱᱤ ᱫᱚ ᱡᱷᱟᱲᱠᱷᱚᱸᱰ ᱫᱚ ᱵᱟᱭ ᱵᱮᱱᱟᱣ ᱦᱚᱪᱚᱣᱟᱜᱼᱟ᱾ ᱚᱱᱠᱟᱱ ᱠᱟᱛᱷᱟ ᱨᱚᱲᱤᱡ ᱥᱟᱞᱟᱜ ᱢᱤᱞᱟᱹᱣ ᱠᱟᱛᱮ ᱱᱤᱛᱚᱜ ᱡᱷᱟᱲᱠᱷᱚᱸᱰ ᱯᱚᱱᱚᱛ ᱨᱮ ᱦᱮᱢᱚᱱᱛ ᱥᱚᱨᱮᱱ ᱥᱚᱨᱠᱟᱨᱮ ᱪᱟᱞᱟᱣᱮᱜᱼᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱟᱯᱮ ᱯᱮ ᱟᱸᱡᱚᱢ ᱠᱟᱜ ᱛᱟᱵᱚᱱ ᱜᱮᱭᱟ ᱡᱮ ᱦᱚᱞᱟ ᱢᱟᱦᱫᱮᱨ ᱡᱟᱦᱟᱸ ᱫᱚ ᱵᱤᱦᱟᱨ ᱤᱞᱮᱠᱥᱚᱱ ᱯᱟᱨᱚᱢᱱᱟ, ᱵᱤᱦᱟᱨ ᱨᱮ ᱵᱤᱫᱷᱟᱱ ᱥᱚᱵᱷᱟ ᱪᱩᱱᱟᱣ ᱦᱩᱭᱱᱟ, ᱚᱱᱟ ᱥᱟᱶᱛᱮ ᱡᱷᱟᱲᱠᱷᱚᱸᱰ ᱯᱚᱱᱚᱛ ᱨᱮᱦᱚᱸ ᱵᱤᱫᱷᱟᱱ ᱥᱚᱵᱷᱟ ᱪᱩᱱᱟᱣ ᱛᱟᱦᱮᱸ ᱠᱟᱱᱟ᱾ ᱟᱨ ᱡᱷᱟᱲᱠᱷᱚᱸᱰ ᱯᱚᱱᱚᱛ ᱨᱮᱫᱚ ᱜᱷᱟᱴᱥᱤᱞᱟ ᱵᱤᱫᱷᱟᱱ ᱥᱚᱵᱷᱟ ᱥᱤᱴ ᱨᱮ ᱵᱤᱫᱷᱟᱱ ᱥᱚᱵᱷᱟ ᱪᱩᱱᱟᱣ ᱛᱟᱦᱮᱸ ᱠᱟᱱᱟ᱾ ᱟᱨ ᱡᱟᱦᱟᱸ ᱞᱮᱠᱟ ᱟᱯᱮ ᱠᱷᱚᱵᱚᱨ ᱯᱮ ᱟᱸᱡᱚᱢ ᱠᱮᱜᱼᱟ ᱡᱮ ᱚᱸᱰᱮ ᱠᱷᱚᱱ ᱫᱚ ᱡᱟᱦᱟᱸᱭ ᱨᱟᱢᱫᱟᱥ ᱥᱚᱨᱮᱱ ᱡᱟᱦᱟᱸᱭ ᱵᱮᱸᱰᱟᱣ ᱮᱱᱟ, ᱩᱱᱤᱭᱟᱜ ᱠᱷᱟᱹᱞᱤ ᱥᱤᱴ ᱨᱮ ᱚᱸᱰᱮ ᱵᱷᱳᱴ ᱦᱩᱭᱱᱟ ᱟᱨ ᱚᱸᱰᱮ ᱫᱚ ᱟᱡᱨᱮᱱ ᱠᱚᱲᱟ ᱜᱮ ᱚᱸᱰᱮ ᱠᱷᱚᱱ ᱡᱤᱛᱠᱟᱹᱨ ᱮᱱᱟ᱾ ᱛᱚ ᱵᱤᱦᱟᱨ ᱵᱤᱫᱷᱟᱱ ᱥᱚᱵᱷᱟ ᱪᱩᱱᱟᱣ ᱡᱟᱦᱟᱸ ᱦᱩᱭᱱᱟ, ᱛᱚ ᱚᱸᱰᱮ ᱫᱚ ᱦᱟᱸᱜ ᱱᱤᱛᱤᱥ ᱠᱩᱢᱟᱨ, ᱡᱟᱦᱟᱸᱭᱟᱜ ᱯᱟᱨᱴᱤ ᱫᱚ ᱦᱟᱸᱜ ᱡᱟᱫᱤᱭᱩ ᱠᱟᱱᱟ, ᱡᱚᱱᱛᱟ ᱫᱚᱞ ᱭᱩ, ᱩᱱᱤ ᱟᱨ ᱵᱷᱟᱨᱚᱛ ᱡᱚᱱᱛᱟ ᱯᱟᱨᱴᱤ ᱩᱱᱠᱤᱱ ᱢᱤᱞᱟᱹᱣ ᱠᱟᱛᱮ ᱥᱚᱨᱠᱟᱨ ᱠᱤᱱ ᱪᱟᱞᱟᱣᱮᱫ ᱛᱟᱦᱮᱱᱟ᱾ ᱟᱨ ᱠᱟᱹᱴᱤᱡ ᱢᱟᱹᱴᱤᱡ ᱯᱟᱨᱴᱤ ᱦᱚᱸ ᱢᱮᱱᱟᱜ ᱠᱚᱜᱮᱭᱟ᱾ ᱛᱚ ᱟᱥᱚᱠᱟᱭᱛᱮ ᱩᱱᱠᱤᱱ ᱢᱤᱞᱟᱹᱣ ᱠᱟᱛᱮ ᱠᱤᱱ ᱪᱟᱞᱟᱣᱮᱫ ᱛᱟᱦᱮᱱᱟ᱾ ᱛᱚ ᱱᱤᱭᱟᱹ ᱫᱷᱟᱣ ᱩᱱᱠᱤᱱᱟᱜ ᱟᱹᱰᱤ ᱡᱟᱹᱥᱛᱤ ᱵᱟᱢᱯᱟᱨ ᱡᱤᱛ ᱦᱩᱭ ᱠᱟᱱᱟ, ᱥᱮ ᱟᱹᱰᱤ ᱟᱸᱴ, ᱟᱹᱰᱤ ᱡᱟᱹᱥᱛᱤ ᱥᱤᱴ ᱛᱮ ᱩᱱᱠᱤᱱ ᱠᱤᱱ ᱡᱤᱛᱟᱹᱣ ᱠᱟᱱᱟ᱾ 202ᱴᱤ ᱥᱤᱴ ᱟᱠᱚᱣᱟᱜ ᱜᱟᱴᱵᱟᱱᱫᱷᱚᱱ, ᱡᱟᱦᱟᱸ NDA ᱜᱟᱴᱵᱟᱱᱫᱷᱚᱱ ᱡᱤᱛᱟᱹᱣ ᱠᱟᱱᱟ, BJP ᱟᱨ ᱡᱟᱫᱤᱭᱩ ᱟᱨ ᱚᱱᱟ ᱥᱟᱶᱛᱮ LJP ᱟᱨ ᱚᱱᱟ ᱥᱟᱶᱛᱮ ᱦᱟᱢ ᱯᱟᱨᱴᱤ, ᱱᱩᱠᱩ ᱢᱤᱞᱟᱹᱣ ᱠᱟᱛᱮ 202ᱴᱤ ᱥᱤᱴ ᱨᱮᱠᱚ ᱡᱤᱛᱟᱹᱣ ᱠᱟᱱᱟ᱾ ᱚᱱᱟ ᱨᱮ ᱦᱟᱸᱜ BJP ᱜᱮ 90ᱴᱤ ᱜᱟᱱ ᱥᱤᱴ ᱨᱮ ᱡᱤᱛᱟᱹᱣ ᱠᱟᱱᱟ᱾ ᱡᱟᱫᱤᱭᱩ ᱠᱟᱱᱟᱭ ᱩᱱᱤ 86ᱴᱤ ᱜᱟᱱ ᱥᱤᱴ ᱨᱮ ᱡᱤᱛᱟᱹᱣ ᱠᱟᱱᱟ᱾ ᱟᱨ ᱡᱟᱦᱟᱸᱭ LJP ᱠᱟᱱᱟᱭ, ᱨᱟᱢᱵᱤᱞᱟᱥ ᱯᱟᱥᱣᱟᱱᱟᱜ ᱯᱟᱨᱴᱤ, ᱩᱱᱤ 29ᱴᱤ ᱥᱤᱴ ᱨᱮ ᱡᱤᱛᱟᱹᱣ ᱠᱟᱱᱟ᱾ ᱟᱨ ᱚᱱᱠᱟ ᱠᱟᱛᱮ ᱟᱨᱦᱚᱸ ᱠᱟᱹᱴᱤᱡ ᱫᱚᱞ ᱦᱟᱸᱜ ᱢᱤᱫ ᱵᱟᱨ ᱢᱮᱱᱟᱜ ᱠᱚᱣᱟ, ᱩᱱᱠᱩ ᱢᱤᱞᱟᱹᱣ ᱠᱟᱛᱮ 202ᱴᱤ ᱥᱤᱴ ᱨᱮ ᱩᱱᱠᱩ ᱠᱚ ᱡᱤᱛᱟᱹᱣ ᱠᱟᱱᱟ᱾ ᱢᱟᱱᱮ ᱟᱹᱰᱤ ᱡᱟᱹᱥᱛᱤ ᱥᱤᱴ ᱛᱮ ᱚᱸᱰᱮ ᱱᱤᱛᱤᱥ ᱠᱩᱢᱟᱨᱟᱜ ᱥᱚᱨᱠᱟᱨ ᱵᱮᱱᱟᱣ ᱮᱱᱟ᱾ ᱛᱚ ᱚᱸᱰᱮ ᱱᱤᱭᱟᱹ ᱫᱷᱟᱣ ᱦᱟᱸᱜ ᱱᱚᱝᱠᱟ ᱵᱩᱡᱷᱟᱹᱜ ᱠᱟᱱ ᱛᱟᱦᱮᱱᱟ ᱡᱮ ᱡᱟᱦᱟᱸᱭ ᱞᱟᱞᱩ ᱯᱨᱚᱥᱟᱫᱽ ᱡᱟᱫᱚᱵ ᱡᱟᱦᱟᱸ ᱯᱟᱨᱴᱤ ᱠᱟᱱᱟ, ᱡᱟᱦᱟᱸ ᱟᱨᱡᱮᱰᱤ ᱯᱟᱨᱴᱤ ᱠᱟᱱᱟ, ᱨᱟᱥᱴᱨᱤᱭᱚ ᱡᱚᱱᱚᱛᱟ ᱫᱚᱞ, ᱚᱱᱟ ᱩᱱᱠᱩ ᱜᱮᱠᱚ ᱡᱤᱛᱟᱹᱜᱼᱟ᱾ ᱟᱨ ᱞᱟᱞᱩ ᱯᱨᱚᱥᱟᱫᱽ ᱡᱟᱫᱚᱵ ᱨᱮᱱ ᱡᱟᱦᱟᱸᱭ ᱠᱚᱲᱟ ᱠᱟᱱᱟᱭ, ᱡᱟᱦᱟᱸᱭ ᱛᱮᱡᱚᱥᱣᱤ ᱡᱟᱫᱚᱵ, ᱩᱱᱤᱜᱮ ᱢᱩᱠᱷᱭᱚᱢᱚᱱᱛᱨᱤ ᱵᱮᱱᱟᱜᱼᱟ᱾ ᱢᱮᱱᱠᱷᱟᱱ ᱢᱩᱪᱟᱹᱫ ᱥᱚᱢᱚᱭ ᱨᱮ ᱱᱚᱝᱠᱟ ᱧᱮᱞ ᱮᱱᱟ, ᱦᱟᱹᱱᱠᱩ ᱠᱚ ᱵᱷᱳᱴ ᱟᱫ ᱠᱚᱣᱟ ᱟᱨ ᱦᱟᱹᱱᱠᱩ ᱜᱮᱠᱚ ᱡᱤᱛᱠᱟᱹᱨ ᱮᱱᱟ᱾ ᱮᱱᱠᱟ ᱢᱟ ᱦᱟᱸᱜ ᱡᱚᱛᱚ ᱡᱟᱦᱟᱸᱭ ᱠᱚ ᱪᱩᱱᱟᱣ ᱨᱮᱱᱟᱜ ᱥᱮ ᱡᱟᱦᱟᱸ ᱵᱷᱳᱴ ᱨᱮᱱᱟᱜ ᱡᱟᱦᱟᱸ ᱠᱚ ᱮᱱᱟᱞᱤᱥᱤᱥ ᱛᱟᱦᱮᱱᱟᱠᱚ, ᱪᱮᱫ ᱦᱩᱭ ᱫᱟᱲᱮᱭᱟᱜᱼᱟ, ᱪᱮᱫ ᱵᱟᱝ ᱦᱩᱭ ᱫᱟᱲᱮᱭᱟᱜᱼᱟ᱾ ᱡᱟᱦᱟᱸ ᱮᱠᱡᱤᱴ ᱯᱳᱞ ᱨᱮ ᱩᱫᱩᱜ ᱞᱮᱫᱟᱭ ᱡᱮ ᱡᱚᱱᱚᱛᱟ ᱫᱚᱞ ᱭᱩ, ᱱᱤᱛᱤᱥ ᱠᱩᱢᱟᱨᱟᱜ ᱥᱚᱨᱠᱟᱨ ᱜᱮ ᱵᱮᱱᱟᱜᱼᱟ, ᱢᱮᱱᱠᱷᱟᱱ ᱮᱱᱛᱮ ᱨᱮᱦᱚᱸ ᱟᱹᱰᱤ ᱜᱟᱱ ᱯᱚᱛᱨᱤᱠᱟᱨ ᱱᱚᱣᱟ ᱠᱟᱛᱷᱟ ᱠᱚ ᱢᱮᱱᱮᱫ ᱛᱟᱦᱮᱱᱟ ᱡᱮ ᱵᱟᱝᱟ, ᱚᱸᱰᱮ ᱛᱮᱡᱚᱥᱣᱤ ᱟᱜ ᱥᱚᱨᱠᱟᱨ ᱵᱮᱱᱟᱜᱼᱟ᱾ ᱪᱮᱫᱟᱜ ᱥᱮ ᱛᱮᱡᱚᱥᱣᱤ ᱞᱟᱹᱜᱤᱫ ᱛᱮ ᱡᱟᱦᱟᱸ ᱦᱚᱭ ᱦᱟᱸᱜ ᱟᱹᱰᱤ ᱡᱟᱹᱥᱛᱤ ᱫᱟᱹᱲᱮᱫ ᱛᱟᱦᱮᱱᱟ, ᱢᱟᱱᱮ ᱦᱤᱱᱫᱤ ᱛᱮᱠᱚ ᱢᱮᱱᱟ, ᱩᱥᱤ ᱠᱮ ᱯᱟᱠᱥ ᱢᱮ ᱦᱟᱣᱟ ᱛᱷᱟ, ᱩᱱᱤ ᱜᱮ ᱡᱤᱛᱠᱟᱹᱨᱚᱜ ᱞᱮᱠᱟ ᱵᱩᱡᱷᱟᱹᱜ ᱠᱟᱱ ᱛᱟᱦᱮᱱᱟ᱾ ᱟᱨ ᱜᱚᱴᱟ ᱵᱤᱦᱟᱨ ᱨᱮᱱ ᱡᱚᱛᱚ ᱦᱚᱲ ᱠᱚ ᱢᱮᱱᱮᱫ ᱛᱟᱦᱮᱱᱟ ᱡᱮ ᱱᱤᱭᱟᱹ ᱫᱷᱟᱣ ᱫᱚ ᱛᱮᱡᱚᱥᱣᱤ ᱥᱚᱨᱠᱟᱨ, ᱱᱤᱭᱟᱹ ᱫᱷᱟᱣ ᱫᱚ ᱵᱚᱱᱚᱫᱚᱞ ᱦᱩᱭᱩᱜᱼᱟ᱾ ᱢᱮᱱᱠᱷᱟᱱ ᱢᱩᱪᱟᱹᱫ ᱥᱚᱢᱚᱭ ᱨᱮ ᱵᱚᱱᱚᱫᱚᱞ ᱵᱟᱝ ᱦᱩᱭ ᱞᱮᱱᱟ᱾ ᱟᱨ ᱡᱟᱦᱟᱸ ᱛᱮᱡᱚᱥᱣᱤ ᱟᱹᱰᱤ ᱵᱟᱹᱲᱤᱡ ᱮ ᱦᱟᱨᱟᱣ ᱮᱱᱟ, ᱨᱟᱡᱚᱫ ᱯᱟᱨᱴᱤ ᱟᱹᱰᱤ ᱵᱟᱹᱲᱤᱡ ᱵᱷᱳᱴ ᱛᱮᱠᱚ ᱦᱟᱨᱟᱣ ᱮᱱᱟ᱾ ᱩᱱᱠᱩ ᱠᱷᱟᱹᱞᱤ 25ᱴᱤ ᱥᱤᱴ ᱜᱮᱠᱚ ᱟᱹᱜᱩ ᱫᱟᱲᱮᱭᱟᱫᱟ, ᱚᱱᱟ ᱠᱷᱚᱱ ᱵᱟᱹᱲᱛᱤ ᱥᱤᱴ ᱵᱟᱠᱚ ᱟᱹᱜᱩ ᱫᱟᱲᱮᱭᱟᱫᱟ᱾ ᱡᱟᱦᱟᱸᱭᱟᱜ ᱠᱚ ᱟᱥᱟᱣ ᱠᱟᱱ ᱛᱟᱦᱮᱱᱟ ᱦᱚᱲ ᱡᱮ 110ᱴᱤ ᱠᱷᱚᱱ 120ᱴᱤ ᱥᱤᱴ ᱟᱠᱚ ᱢᱚᱛᱚ ᱛᱮ ᱦᱟᱸᱜ ᱠᱚ ᱟᱹᱜᱩᱭᱟ, ᱢᱮᱱᱠᱷᱟᱱ ᱩᱱᱠᱩ ᱵᱟᱠᱚ ᱟᱹᱜᱩ ᱫᱟᱲᱮᱭᱟᱫᱟ᱾ ᱛᱚ ᱱᱚᱣᱟ ᱨᱮ, ᱱᱚᱣᱟ ᱦᱚᱸ ᱱᱚᱰᱮ ᱟᱹᱰᱤᱜᱟᱱ ᱫᱳᱥ ᱩᱱᱤ ᱛᱮᱡᱚᱥᱣᱤ ᱭᱟᱫᱚᱵᱟᱜ ᱢᱮᱱᱟᱜᱼᱟ, ᱞᱟᱞᱩᱣᱟᱜ ᱢᱮᱱᱟᱜᱼᱟ, ᱩᱱᱠᱩᱣᱟᱜ ᱢᱮᱱᱟᱜᱼᱟ᱾ ᱪᱮᱫᱟᱜ ᱢᱮᱱᱟᱜᱼᱟ? ᱪᱮᱫᱟᱜ ᱥᱮ ᱩᱱᱤ ᱮᱴᱟᱜ ᱯᱟᱨᱴᱤ ᱦᱟᱸᱜ ᱡᱟᱹᱥᱛᱤ ᱵᱟᱭ ᱵᱷᱮᱞᱩ ᱟᱜ ᱠᱚᱣᱟ, ᱮᱴᱟᱜ ᱡᱟᱦᱟᱸ ᱟᱡ ᱥᱟᱶᱛᱮ ᱜᱟᱴᱵᱟᱱᱫᱷᱚᱱ ᱨᱮᱠᱚ ᱛᱟᱦᱮᱸ ᱠᱟᱱᱟ ᱩᱱᱠᱩ ᱵᱟᱭ ᱵᱷᱮᱞᱩ ᱟᱜ ᱠᱚᱣᱟ, ᱟᱨ ᱟᱡ ᱜᱮ ᱡᱟᱹᱥᱛᱤ ᱥᱤᱴ ᱨᱮ ᱛᱤᱸᱜᱩᱭᱮᱱᱟ᱾ ᱟᱨ ᱚᱱᱟ ᱥᱟᱶᱛᱮ ᱠᱚᱝᱜᱨᱮᱥ ᱠᱟᱹᱡ ᱥᱤᱴ ᱮ ᱮᱢᱟᱫᱮ ᱛᱟᱦᱮᱸᱫ, ᱛᱷᱚᱲᱟ ᱛᱷᱚᱲᱤ ᱥᱤᱴ ᱮ ᱮᱢᱟᱫᱮ ᱛᱟᱦᱮᱸᱱᱟ, ᱢᱮᱱᱠᱷᱟᱱ ᱚᱱᱟ ᱪᱷᱟᱰᱟ ᱠᱟᱛᱮ ᱮᱴᱟᱜ ᱠᱚᱫᱚ ᱦᱟᱸᱜ ᱵᱷᱮᱞᱩ ᱱᱚᱰᱮ ᱵᱟᱭ ᱮᱢᱟᱜ ᱠᱚᱣᱟ᱾ ᱡᱮᱢᱚᱱ ᱡᱷᱟᱲᱠᱷᱚᱸᱰ ᱯᱚᱱᱚᱛ ᱨᱮ ᱦᱮᱢᱚᱱᱛ ᱥᱚᱨᱮᱱ ᱫᱚ ᱡᱚᱛᱚ ᱯᱟᱨᱴᱤ ᱜᱮ ᱟᱡ ᱥᱟᱶᱛᱮ ᱡᱟᱦᱟᱸᱭ ᱜᱟᱴᱵᱟᱱᱫᱷᱚᱱ ᱨᱮ ᱢᱮᱱᱟᱜ ᱠᱚᱣᱟ ᱩᱱᱠᱩ ᱵᱟᱨᱟᱵᱚᱨ ᱵᱷᱮᱞᱩᱭ ᱮᱢᱟ ᱠᱚ ᱛᱟᱦᱮᱱᱟ ᱟᱨ ᱡᱚᱛᱚ ᱜᱮ ᱥᱤᱴ ᱮ ᱮᱢᱟ ᱠᱚ ᱛᱟᱦᱮᱱᱟ ᱡᱮ ᱟᱯᱮ ᱱᱚᱣᱟ ᱠᱚ ᱥᱤᱴ ᱠᱷᱚᱱ ᱛᱤᱸᱜᱩᱱ ᱯᱮ᱾ ᱟᱡ ᱟᱫᱷᱟ ᱜᱟᱱᱮ ᱦᱟᱛᱟᱣ ᱠᱮᱫ ᱜᱮ ᱟᱨ ᱵᱟᱹᱠᱤ ᱫᱚ ᱟᱡᱨᱮᱱ ᱮᱴᱟᱜ ᱯᱟᱨᱴᱤ ᱡᱟᱦᱟᱸᱭ ᱜᱟᱴᱵᱟᱱᱫᱷᱚᱱ ᱨᱮ ᱡᱟᱦᱟᱸᱭ ᱯᱟᱨᱴᱤ ᱢᱮᱱᱟᱜ ᱠᱚᱣᱟ ᱩᱱᱠᱩᱭ ᱦᱟᱹᱴᱤᱧ ᱟᱠᱚ ᱛᱟᱦᱮᱱᱟ᱾ ᱢᱮᱱᱠᱷᱟᱱ ᱚᱱᱠᱟ ᱫᱚ ᱦᱟᱸᱜ ᱛᱮᱡᱚᱥᱣᱤ ᱫᱚ ᱚᱸᱰᱮ ᱫᱚ ᱵᱟᱭ ᱠᱟᱹᱢᱤ ᱞᱮᱜᱼᱟ᱾ ᱟᱨ ᱡᱟᱦᱟᱸ ᱞᱮᱠᱟ ᱧᱮᱞ ᱟᱠᱟᱱᱟ ᱡᱮ ᱱᱚᱣᱟ ᱡᱷᱟᱲᱠᱷᱚᱸᱰ ᱯᱚᱱᱚᱛ ᱨᱮ ᱨᱟᱥᱴᱨᱤᱭᱚ ᱡᱚᱱᱚᱛᱟ ᱫᱚᱞ, ᱨᱟᱡᱚᱫ ᱯᱟᱨᱴᱤ, ᱛᱮᱡᱚᱥᱣᱤᱭᱟᱜ ᱯᱟᱨᱴᱤ ᱥᱮ ᱞᱟᱞᱩᱣᱟᱜ ᱯᱟᱨᱴᱤ ᱱᱚᱰᱮ ᱦᱮᱢᱚᱱᱛ ᱥᱚᱨᱮᱱᱮ ᱢᱤᱞᱟᱹᱣ ᱟᱠᱟᱫᱟ ᱟᱨ ᱩᱱᱤ ᱥᱟᱞᱟᱜ ᱜᱮ ᱢᱤᱞᱟᱹᱣ ᱠᱟᱛᱮ ᱱᱚᱰᱮ ᱥᱚᱨᱠᱟᱨᱮ ᱪᱟᱞᱟᱣᱮᱜᱼᱟ᱾ ᱞᱟᱦᱟ ᱫᱚᱢ ᱡᱚᱠᱷᱚᱱ 2024 ᱨᱮ ᱡᱚᱠᱷᱚᱱ ᱵᱷᱳᱴ ᱦᱩᱭᱩᱜ ᱠᱟᱱ ᱛᱟᱦᱮᱸᱱᱟ, ᱩᱱᱨᱮ, ᱚᱱᱟ ᱠᱷᱚᱱ ᱞᱟᱦᱟᱨᱮ ᱡᱚᱠᱷᱚᱱ ᱩᱱᱤ ᱠᱚᱢ ᱧᱚᱜ ᱥᱤᱴ ᱠᱚ ᱮᱢᱟᱭ ᱠᱟᱱ ᱛᱟᱦᱮᱱᱟ, ᱛᱚ ᱩᱱ ᱥᱚᱢᱚᱭ ᱛᱮᱡᱚᱥᱣᱤ ᱱᱚᱰᱮ ᱦᱮᱡ ᱞᱮᱱᱟ ᱟᱨ ᱮ ᱢᱮᱱ ᱞᱮᱜᱼᱟ, "ᱵᱟᱝᱟ, ᱠᱚᱢ ᱛᱮᱫᱚ ᱤᱧ ᱫᱚ ᱵᱟᱹᱧ ᱠᱩᱥᱤᱜ ᱠᱟᱱᱟ, ᱤᱧ ᱫᱚ ᱡᱟᱹᱥᱛᱤ ᱧᱚᱜ ᱥᱤᱴ ᱤᱢᱟᱹᱧ ᱯᱮ, ᱡᱟᱹᱥᱛᱤ ᱧᱚᱜ ᱥᱤᱴ ᱨᱮ ᱱᱚᱰᱮᱧ ᱞᱟᱹᱲᱦᱟᱹᱭᱟ᱾" ᱟᱨ ᱩᱱᱤᱭᱟᱜ ᱠᱟᱛᱷᱟ ᱠᱚ ᱵᱟᱛᱟᱣ ᱞᱮᱫ ᱛᱟᱭᱟ ᱟᱨ ᱵᱟᱛᱟᱣ ᱠᱟᱛᱮ ᱟᱭᱢᱟ ᱥᱤᱴ ᱜᱮᱠᱚ ᱮᱢᱟᱫᱮ ᱛᱟᱦᱮᱱᱟ᱾ ᱚᱱᱟᱨᱮ ᱯᱩᱱᱭᱟ ᱥᱤᱴ ᱨᱮ ᱯᱩᱱᱭᱟ ᱵᱤᱫᱷᱟᱭᱚᱠ ᱨᱟᱥᱴᱨᱤᱭᱚ ᱡᱚᱱᱚᱛᱟ ᱫᱚᱞ ᱨᱮᱱ, ᱨᱟᱡᱚᱫ ᱯᱟᱨᱴᱤ ᱨᱮᱱ ᱠᱚ ᱡᱤᱛᱠᱟᱹᱨ ᱮᱱᱟ᱾ ᱛᱚ ᱚᱱᱠᱟᱜᱮ ᱦᱮᱢᱚᱱᱛ ᱥᱚᱨᱮᱱ ᱦᱚᱸ ᱠᱷᱚᱡᱚᱜ ᱠᱟᱱ ᱛᱟᱦᱮᱱᱟ ᱡᱮ ᱵᱤᱦᱟᱨ ᱨᱮ ᱩᱱᱤ ᱦᱚᱸ ᱡᱮᱢᱚᱱ ᱚᱸᱰᱮ ᱠᱟᱹᱡ ᱥᱤᱴ ᱠᱷᱚᱱ ᱡᱮᱢᱚᱱ ᱵᱷᱳᱴ ᱨᱮᱠᱚ ᱛᱤᱸᱜᱩ ᱦᱚᱪᱚᱣᱟᱭ᱾ ᱡᱟᱦᱟᱸ ᱡᱷᱟᱲᱠᱷᱚᱸᱰ ᱢᱩᱠᱛᱤ ᱢᱳᱨᱪᱟᱣᱟᱜ ᱦᱚᱸ, ᱪᱮᱫᱟᱜ ᱥᱮ ᱵᱤᱦᱟᱨ ᱨᱮ ᱚᱸᱰᱮ ᱟᱹᱰᱤ ᱜᱟᱱ ᱜᱮ ᱢᱮᱱᱟᱜ ᱛᱟᱭᱟ, ᱚᱸᱰᱮ ᱦᱚᱲ ᱠᱚ ᱵᱟᱰᱟᱭ ᱜᱮᱭᱟ ᱩᱱᱤ ᱟᱨ ᱦᱚᱲ ᱠᱚ ᱠᱩᱥᱤᱭᱟᱭ ᱛᱟᱦᱮᱱᱟ ᱟᱹᱫᱤᱵᱟᱹᱥᱤ ᱯᱟᱨᱴᱤ ᱢᱮᱱᱛᱮ ᱚᱸᱰᱮ᱾ ᱟᱨ ᱡᱟᱦᱟᱸ ᱠᱚᱨᱮ ᱟᱹᱫᱤᱵᱟᱹᱥᱤ ᱢᱮᱱᱟᱜ ᱠᱚᱣᱟ, ᱚᱱᱟ ᱠᱚᱨᱮ ᱡᱷᱟᱲᱠᱷᱚᱸᱰ ᱢᱩᱠᱛᱤ ᱢᱳᱨᱪᱟ ᱞᱟᱦᱟ ᱦᱚᱸᱭ ᱛᱤᱸᱜᱩ ᱵᱟᱲᱟ ᱟᱠᱟᱱ ᱜᱮᱭᱟ ᱟᱨ ᱢᱤᱫ ᱵᱟᱨ ᱴᱷᱮᱡ ᱡᱤᱛᱠᱟᱹᱨ ᱦᱚᱸᱭ ᱡᱤᱛᱠᱟᱹᱨ ᱵᱟᱲᱟ ᱟᱠᱟᱱ ᱛᱟᱦᱮᱸ ᱜᱮᱭᱟ᱾ ᱛᱚ ᱚᱱᱟ ᱤᱭᱟᱹᱛᱮ ᱡᱮᱢᱚᱱ ᱨᱟᱡᱚᱫ ᱱᱚᱰᱮ ᱡᱷᱟᱲᱠᱷᱚᱸᱰ ᱨᱮ ᱡᱟᱦᱟᱱᱟᱜ ᱵᱟᱹᱱᱩᱜ ᱛᱟᱭ ᱨᱮᱦᱚᱸ, ᱩᱱᱟᱹᱜ ᱱᱚᱰᱮ ᱡᱤᱛᱠᱟᱹᱨ ᱞᱮᱠᱟᱱ ᱚᱵᱚᱥᱛᱷᱟ ᱵᱟᱝ ᱛᱟᱦᱮᱱ ᱛᱟᱭ ᱨᱮᱦᱚᱸ, ᱱᱚᱰᱮ ᱡᱮᱢᱚᱱ ᱦᱮᱢᱚᱱᱛ ᱥᱚᱨᱮᱱ ᱩᱱᱤ ᱡᱟᱭᱜᱟᱭ ᱮᱢᱟᱭ ᱠᱟᱱᱟ ᱛᱤᱸᱜᱩᱜ ᱞᱟᱹᱜᱤᱫ, ᱚᱱᱠᱟᱜᱮ ᱦᱮᱢᱚᱱᱛ ᱥᱚᱨᱮᱱ ᱦᱚᱸᱭ ᱢᱮᱱᱮᱫ ᱛᱟᱦᱮᱱᱟ ᱡᱮ ᱤᱧᱟᱹᱜ ᱯᱟᱨᱴᱤ ᱦᱚᱸ ᱵᱤᱦᱟᱨ ᱨᱮ ᱛᱤᱸᱜᱩᱱᱟ, ᱤᱧᱟᱹᱜ ᱯᱟᱨᱴᱤ ᱦᱚᱸ ᱵᱤᱦᱟᱨ ᱨᱮ ᱡᱮᱢᱚᱱ ᱥᱤᱴ ᱡᱤᱛᱟᱹᱜ ᱢᱟ, ᱤᱧ ᱨᱮᱱ ᱦᱚᱸ ᱵᱤᱫᱷᱟᱭᱚᱠ ᱚᱸᱰᱮ ᱠᱚ ᱦᱩᱭᱩᱜ ᱢᱟ᱾ ᱚᱱᱟ ᱤᱭᱟᱹᱛᱮ ᱛᱮᱡᱚᱥᱣᱤ ᱴᱷᱮᱡ ᱱᱩᱭᱮ ᱟᱨᱫᱟᱥ ᱞᱮᱱᱟ, ᱞᱟᱞᱩ ᱯᱨᱚᱥᱟᱫᱽ ᱡᱟᱫᱚᱵ ᱴᱷᱮᱡ ᱟᱨᱫᱟᱥ ᱞᱮᱱᱟ, ᱢᱮᱱᱠᱷᱟᱱ ᱱᱩᱭ ᱚᱸᱰᱮ ᱥᱤᱴ ᱵᱟᱠᱚ ᱮᱢᱟᱫᱮᱭᱟ ᱟᱨ ᱚᱸᱰᱮ ᱵᱟᱠᱚ ᱛᱤᱸᱜᱩ ᱦᱚᱪᱚ ᱟᱫᱮᱭᱟ᱾ ᱟᱨ ᱢᱩᱪᱟᱹᱫ ᱥᱚᱢᱚᱭ ᱨᱮ ᱱᱩᱭ ᱦᱟᱸᱜ ᱟᱡ ᱛᱮ ᱛᱤᱸᱜᱩᱱᱮ ᱢᱮᱱᱮᱫ ᱛᱟᱦᱮᱱᱟ, ᱜᱟᱴᱵᱟᱱᱫᱷᱚᱱ ᱨᱮ ᱵᱟᱠᱚ ᱢᱮᱥᱟ ᱞᱮᱫᱮ ᱠᱷᱟᱡ, ᱢᱮᱱᱠᱷᱟᱱ ᱚᱱᱟ ᱢᱩᱪᱟᱹᱫ ᱥᱚᱢᱚᱭ ᱨᱮ ᱱᱚᱝᱠᱟᱱ ᱥᱚᱢᱚᱭ ᱨᱮ ᱩᱱᱤ ᱠᱚ ᱡᱚᱵᱟᱵ ᱠᱚ ᱮᱢᱟᱫᱮᱭᱟ, ᱡᱚᱠᱷᱚᱱ ᱩᱱᱤ ᱱᱟᱢᱟᱝᱠᱚᱱ ᱦᱚᱸ ᱵᱟᱭ ᱱᱟᱢᱟᱝᱠᱚᱱ ᱫᱟᱲᱮ ᱠᱮᱭᱟ, ᱚᱸᱰᱮ ᱱᱟᱢᱟᱝᱠᱚᱱ ᱯᱷᱚᱨᱢ ᱦᱚᱸ ᱵᱟᱠᱚ ᱯᱮᱨᱮᱡ ᱫᱟᱲᱮ ᱠᱮᱭᱟ, ᱡᱟᱦᱟᱸᱭ ᱚᱸᱰᱮ ᱠᱷᱚᱱ ᱵᱤᱫᱷᱟᱭᱚᱠ ᱞᱟᱹᱜᱤᱫ ᱛᱮᱠᱚ ᱛᱤᱸᱜᱩ ᱠᱚ ᱢᱮᱱᱮᱫ ᱛᱟᱦᱮᱱᱟ᱾ ᱛᱚ ᱟᱹᱰᱤ ᱵᱟᱹᱲᱤᱡ ᱫᱷᱳᱠᱟᱭ ᱧᱟᱢ ᱠᱮᱜᱼᱟ, ᱡᱟᱦᱟᱸ ᱛᱮᱡᱚᱥᱣᱤ ᱥᱮᱫ ᱠᱷᱚᱡ ᱥᱮ ᱨᱟᱡᱚᱫ ᱯᱟᱨᱴᱤ ᱥᱮᱫ ᱠᱷᱚᱡ, ᱞᱟᱞᱩ ᱯᱨᱚᱥᱟᱫᱽ ᱡᱟᱫᱚᱵ ᱥᱮᱫ ᱠᱷᱚᱱ᱾ ᱛᱚ ᱱᱚᱣᱟᱛᱮ ᱦᱮᱢᱚᱱᱛ ᱥᱚᱨᱮᱱ ᱵᱩᱡᱷᱟᱹᱣ ᱞᱟᱹᱠᱛᱤ ᱠᱟᱱ ᱛᱟᱭᱟ ᱡᱮ ᱱᱩᱠᱩ ᱫᱚ ᱦᱟᱸᱜ ᱫᱷᱳᱠᱮᱵᱟᱡᱽ ᱯᱟᱨᱴᱤ ᱠᱟᱱ ᱜᱮᱭᱟ ᱠᱚ, ᱱᱩᱠᱩ ᱫᱚ ᱦᱟᱸᱜ ᱵᱮᱥ ᱫᱚ ᱵᱟᱝ ᱠᱟᱱᱟ ᱠᱚ, ᱡᱷᱟᱲᱠᱷᱚᱸᱰ ᱞᱟᱹᱜᱤᱫ ᱫᱚ ᱵᱮᱥ ᱫᱚ ᱵᱟᱠᱚ ᱦᱩᱫᱤᱥᱟ, ᱱᱚᱰᱮ ᱞᱟᱹᱜᱤᱫ ᱫᱚ ᱵᱮᱥ ᱫᱚ ᱵᱟᱠᱚ ᱦᱩᱫᱤᱥᱟ᱾ ᱟᱠᱚ ᱵᱟᱠᱷᱨᱟ ᱱᱚᱰᱮ ᱠᱚ ᱠᱷᱚᱡᱚᱜᱼᱟ, ᱡᱷᱟᱲᱠᱷᱚᱸᱰ ᱨᱮ ᱟᱠᱚᱣᱟᱜ ᱵᱟᱠᱷᱨᱟ ᱠᱚ ᱠᱷᱚᱡᱚᱜᱼᱟ, ᱢᱮᱱᱠᱷᱟᱱ ᱟᱵᱚ ᱵᱟᱠᱷᱨᱟ ᱫᱚ ᱚᱸᱰᱮ ᱫᱚ ᱵᱟᱠᱚ ᱮᱢᱚᱜᱼᱟ᱾ ᱟᱢ ᱵᱤᱦᱟᱨ ᱨᱮ ᱪᱟᱞᱟᱣ ᱠᱟᱛᱮ ᱠᱷᱚᱡᱽ ᱢᱮ ᱡᱮ ᱤᱧᱟᱹᱜ ᱵᱟᱠᱷᱨᱟ ᱦᱚᱸ ᱫᱮᱱ, ᱢᱮᱱᱠᱷᱟᱱ ᱚᱸᱰᱮ ᱫᱚ ᱟᱡ ᱫᱚ ᱵᱟᱭ ᱮᱢᱟᱢᱟ᱾ ᱢᱮᱱᱠᱷᱟᱱ ᱱᱚᱰᱮ ᱦᱮᱡ ᱠᱟᱛᱮ ᱟᱡ ᱫᱚᱭ ᱠᱷᱚᱡᱚᱜᱼᱟ ᱡᱮ ᱤᱧᱟᱹᱜ ᱵᱟᱠᱷᱨᱟ ᱫᱮᱱ᱾ ᱟᱨ ᱱᱚᱰᱮ ᱟᱭᱟᱜ ᱵᱟᱠᱷᱨᱟ ᱵᱟᱝ ᱛᱟᱦᱮᱱ ᱛᱟᱭ ᱨᱮᱦᱚᱸ, ᱟᱢᱟᱜ ᱵᱟᱠᱷᱨᱟ ᱠᱷᱚᱱ ᱦᱚᱸ ᱟᱡ ᱮ ᱠᱷᱚᱡᱽ ᱢᱮᱭᱟ᱾ ᱢᱮᱱᱠᱷᱟᱱ ᱚᱸᱰᱮ ᱫᱚ ᱟᱢᱟᱜ ᱵᱟᱠᱷᱨᱟ ᱛᱟᱦᱮᱱ ᱨᱮᱦᱚᱸ ᱟᱢ ᱫᱚ ᱵᱟᱠᱷᱨᱟ ᱵᱟᱭ ᱮᱢᱟᱢᱟ᱾ ᱱᱩᱠᱩ ᱫᱚ ᱱᱚᱝᱠᱟᱱ ᱠᱚ ᱠᱟᱱ ᱜᱮᱭᱟ ᱠᱚ᱾ ᱟᱨ ᱱᱩᱠᱩ ᱠᱚ ᱜᱮᱠᱚ ᱛᱟᱦᱮᱸ ᱠᱟᱱᱟ ᱡᱟᱦᱟᱸ ᱫᱚ ᱡᱷᱟᱲᱠᱷᱚᱸᱰ ᱵᱟᱠᱚ ᱵᱮᱱᱟᱣ ᱦᱚᱪᱚᱣᱟᱜ ᱠᱟᱱ ᱛᱟᱦᱮᱱᱟ᱾ ᱱᱩᱭ ᱞᱟᱞᱩ ᱯᱨᱚᱥᱟᱫᱽ ᱡᱟᱫᱚᱵ ᱜᱮ ᱛᱟᱦᱮᱸ ᱠᱟᱱᱟ ᱡᱟᱦᱟᱸ ᱫᱚ ᱡᱷᱟᱲᱠᱷᱚᱸᱰ ᱧᱩᱛᱩᱢ ᱛᱮ ᱨᱟᱹᱜᱤᱜ ᱠᱟᱱ ᱛᱟᱦᱮᱱᱟ᱾ ᱢᱮᱱᱠᱷᱟᱱ ᱦᱮᱢᱚᱱᱛ ᱥᱚᱨᱮᱱ ᱱᱚᱣᱟ ᱵᱩᱡᱷᱟᱹᱣ ᱞᱟᱹᱠᱛᱤ ᱠᱟᱱ ᱛᱟᱭᱟ ᱡᱮ ᱡᱟᱦᱟᱸᱭ ᱡᱷᱟᱲᱠᱷᱚᱸᱰ ᱞᱟᱹᱜᱤᱫ ᱛᱮᱠᱚ ᱨᱟᱹᱜᱤᱜ ᱠᱟᱱ ᱛᱟᱦᱮᱸᱫ, ᱡᱟᱦᱟᱸᱭ ᱡᱷᱟᱲᱠᱷᱚᱸᱰ ᱠᱚ ᱟᱹᱲᱤᱥᱟᱜ ᱠᱟᱱ ᱛᱟᱦᱮᱱᱟ, ᱡᱟᱦᱟᱸᱭ ᱡᱷᱟᱲᱠᱷᱚᱸᱰ ᱵᱟᱝ ᱵᱮᱱᱟᱣ ᱦᱚᱪᱚ ᱠᱚ ᱢᱮᱱᱮᱫ ᱛᱟᱦᱮᱱᱟ, ᱤᱧ ᱩᱱᱠᱩ ᱥᱟᱞᱟᱜ ᱪᱮᱫᱟᱜ ᱤᱧ ᱢᱮᱥᱟ ᱟᱠᱟᱱᱟ? ᱟᱨ ᱩᱱᱠᱩ ᱥᱟᱞᱟᱜ ᱵᱟᱝ ᱢᱮᱥᱟ ᱠᱟᱛᱮ ᱦᱚᱸ, ᱵᱟᱝ ᱢᱤᱞᱟᱹᱣ ᱠᱟᱛᱮ ᱦᱚᱸ ᱛᱚ ᱱᱚᱰᱮ ᱥᱚᱨᱠᱟᱨᱮ ᱪᱟᱞᱟᱣ ᱫᱟᱲᱮᱭᱟᱜ ᱜᱮᱭᱟ, ᱮᱠᱫᱚᱢᱮ ᱪᱟᱞᱟᱣ ᱫᱟᱲᱮᱭᱟᱜ ᱜᱮᱭᱟ᱾ ᱟᱨ ᱱᱤᱦᱟᱹᱛ ᱜᱮ ᱱᱚᱰᱮᱱ ᱠᱚ ᱦᱚᱲ ᱠᱚ ᱜᱚᱲᱚᱣᱟᱭ ᱜᱮᱭᱟ᱾ ᱪᱮᱫᱟᱜ ᱥᱮ ᱱᱚᱰᱮ ᱫᱚ ᱦᱟᱸᱜ ᱡᱟᱦᱟᱸᱭ ᱨᱟᱡᱚᱫ ᱯᱟᱨᱴᱤ ᱠᱟᱱᱟᱭ, ᱩᱱᱤᱭᱟᱜ ᱫᱚ ᱪᱮᱫ ᱜᱮ ᱱᱚᱰᱮ ᱫᱚ ᱛᱤ ᱡᱟᱸᱜᱟ ᱵᱟᱹᱱᱩᱜ ᱛᱟᱭᱟ᱾ ᱩᱱᱤ ᱫᱚ ᱱᱚᱰᱮ ᱠᱷᱚᱱ ᱵᱟᱭ ᱡᱤᱛᱠᱟᱹᱨ ᱫᱟᱲᱮᱭᱟᱜᱼᱟ᱾ ᱟᱡ ᱮᱠᱞᱟ ᱛᱮ ᱡᱩᱫᱤ ᱛᱤᱸᱜᱩᱱᱟ ᱛᱚ ᱵᱟᱭ ᱡᱤᱛᱠᱟᱹᱨ ᱫᱟᱲᱮᱭᱟᱜᱼᱟ᱾ ᱢᱩᱥᱠᱤᱞ ᱛᱮ ᱡᱩᱫᱤ ᱢᱤᱫᱴᱮᱱ ᱜᱟᱱ ᱡᱟᱦᱟᱸᱴᱟᱜ ᱥᱤᱴ ᱨᱮ ᱡᱤᱛᱟᱹᱜ ᱠᱷᱟᱱ, ᱟᱨ ᱠᱷᱟᱱ ᱵᱟᱭ ᱡᱤᱛᱟᱹᱣ ᱫᱟᱲᱮᱭᱟᱜᱼᱟ᱾ ᱚᱱᱟ ᱤᱭᱟᱹᱛᱮ ᱦᱮᱢᱚᱱᱛ ᱥᱚᱨᱮᱱ ᱱᱚᱣᱟ ᱵᱩᱡᱷᱟᱹᱣ ᱞᱟᱹᱠᱛᱤ ᱠᱟᱱᱟ, ᱱᱩᱭ ᱡᱟᱦᱟᱸ ᱵᱚᱠᱟ ᱞᱮᱠᱟᱭ ᱠᱟᱹᱢᱤᱭᱮᱫᱟ, ᱚᱱᱟ ᱠᱷᱚᱱ ᱦᱩᱸᱥᱤᱭᱟᱹᱨᱚᱜ ᱦᱩᱭᱩᱜ ᱛᱟᱭᱟ᱾ ᱪᱮᱫᱟᱜ ᱥᱮ ᱟᱡ ᱡᱚᱠᱷᱚᱱ ᱚᱸᱰᱮ ᱵᱤᱦᱟᱨ ᱨᱮ ᱡᱟᱦᱟᱱᱟᱜ ᱤᱡᱽᱡᱚᱛ ᱵᱟᱠᱚ ᱮᱢᱟᱭ ᱠᱟᱱᱟ, ᱛᱚ ᱟᱡ ᱱᱚᱰᱮ ᱪᱮᱫᱟᱜ ᱮ ᱤᱡᱽᱡᱚᱛᱮᱫ ᱠᱚᱣᱟ ᱡᱟᱦᱟᱸᱭ ᱡᱷᱟᱲᱠᱷᱚᱸᱰ ᱵᱟᱠᱚ ᱠᱷᱚᱡᱚᱜ ᱠᱟᱱ ᱛᱟᱦᱮᱱᱟ? ᱱᱚᱣᱟ ᱢᱟ ᱟᱹᱰᱤ ᱵᱟᱹᱲᱤᱡ ᱠᱟᱛᱷᱟ ᱠᱟᱱᱟ ᱟᱨ ᱡᱷᱟᱲᱠᱷᱚᱸᱰ ᱨᱮᱱ ᱦᱚᱲ ᱞᱟᱹᱜᱤᱫ ᱢᱤᱫᱴᱮᱱ ᱵᱮᱢᱟᱱᱚᱛ ᱨᱮᱱᱟᱜ ᱠᱟᱛᱷᱟ ᱠᱟᱱᱟ᱾ ᱪᱮᱫᱟᱜ ᱥᱮ ᱡᱷᱟᱲᱠᱷᱚᱸᱰ ᱢᱩᱠᱛᱤ ᱢᱳᱨᱪᱟ ᱫᱚ ᱟᱵᱚᱣᱟᱜ ᱯᱟᱨᱴᱤ ᱞᱮᱠᱟ ᱛᱮᱵᱚᱱ ᱢᱮᱱ ᱛᱟᱦᱮᱱᱟ, ᱟᱹᱰᱤ ᱟᱭᱢᱟ ᱦᱚᱲ ᱠᱚ ᱢᱮᱱ ᱛᱟᱦᱮᱱᱟ᱾ ᱟᱨ ᱟᱵᱚᱣᱟᱜ ᱯᱟᱨᱴᱤ ᱡᱚᱠᱷᱚᱱ ᱵᱤᱦᱟᱨ ᱨᱮ ᱡᱚᱠᱷᱚᱱ ᱵᱟᱠᱚ ᱢᱟᱱᱚᱛᱮᱜᱼᱟ, ᱛᱚ ᱵᱮᱢᱟᱱᱚᱛᱚᱜ ᱠᱟᱱᱟ ᱡᱚᱠᱷᱚᱱ, ᱛᱚ ᱡᱚᱛᱚ ᱦᱚᱲ ᱜᱮᱠᱚ ᱵᱮᱢᱟᱱᱚᱛᱚᱜ ᱠᱟᱱᱟ, ᱯᱩᱨᱟᱹ ᱡᱷᱟᱲᱠᱷᱚᱸᱰ ᱨᱮᱱ ᱦᱚᱲ ᱠᱚ ᱵᱮᱢᱟᱱᱚᱛ ᱠᱟᱱᱟ᱾ ᱛᱚ ᱚᱱᱟ ᱠᱷᱟᱹᱛᱤᱨ ᱛᱮ ᱩᱱᱤ ᱫᱚ ᱱᱚᱰᱮ ᱫᱚ ᱨᱟᱥᱴᱨᱤᱭᱚ ᱡᱚᱱᱚᱛᱟ ᱫᱚᱞ ᱥᱟᱞᱟᱜ ᱫᱚ ᱜᱟᱴᱵᱟᱱᱫᱷᱚᱱ ᱨᱟᱹᱯᱩᱫ ᱫᱚᱨᱠᱟᱨ, ᱟᱨ ᱜᱟᱴᱵᱟᱱᱫᱷᱚᱱ ᱨᱟᱹᱯᱩᱫ ᱠᱟᱛᱮ ᱟᱡ ᱮᱠᱞᱟ ᱛᱮ ᱱᱚᱰᱮ ᱥᱚᱨᱠᱟᱨ ᱵᱮᱱᱟᱣ ᱫᱚᱨᱠᱟᱨ, ᱟᱡ ᱮᱠᱞᱟ ᱛᱮ ᱱᱚᱰᱮ ᱛᱤᱸᱜᱩᱱ ᱫᱚᱨᱠᱟᱨ, ᱡᱮᱢᱚᱱ ᱱᱚᱰᱮᱱ ᱠᱚ ᱦᱚᱲ ᱯᱩᱨᱟᱹ ᱢᱚᱱᱮ ᱠᱮᱴᱮᱡ ᱠᱟᱛᱮ ᱡᱮᱢᱚᱱ ᱩᱱᱤ ᱠᱚ ᱜᱚᱲᱚ ᱫᱟᱲᱮᱭᱟᱜᱼᱟ᱾ ᱱᱤᱛᱚᱜ ᱫᱚ ᱟᱹᱰᱤ ᱟᱭᱢᱟ ᱦᱚᱲ ᱨᱟᱹᱜᱤ ᱨᱮᱦᱚᱸ ᱢᱮᱱᱟᱜ ᱠᱚᱣᱟ, ᱡᱮ ᱩᱱᱠᱩ ᱠᱚ ᱢᱮᱱᱮᱫᱼᱟ ᱡᱮ ᱡᱟᱦᱟᱸᱭ ᱡᱷᱟᱲᱠᱷᱚᱸᱰ ᱵᱟᱠᱚ ᱠᱷᱚᱡᱚᱜ ᱠᱟᱱ ᱛᱟᱦᱮᱱᱟ, ᱩᱱᱠᱩ ᱥᱟᱞᱟᱜ ᱜᱮ ᱛᱤ ᱢᱤᱞᱟᱹᱣ ᱠᱟᱛᱮ ᱱᱚᱰᱮ ᱱᱩᱭ ᱥᱚᱨᱠᱟᱨᱮ ᱪᱟᱞᱟᱣᱮᱫᱼᱟ, ᱥᱮ ᱩᱱᱠᱩ ᱥᱟᱞᱟᱜ ᱜᱮ ᱛᱤ ᱢᱤᱞᱟᱹᱣ ᱠᱟᱜᱼᱟ ᱟᱨ ᱱᱚᱰᱮ ᱵᱷᱳᱴ ᱨᱮ ᱛᱤᱸᱜᱩᱱ ᱠᱟᱱᱟ᱾ ᱛᱚ ᱴᱷᱤᱠ ᱜᱮᱭᱟ, ᱪᱮᱫ ᱞᱮᱠᱟ ᱱᱚᱣᱟ ᱵᱷᱤᱰᱤᱭᱳ ᱯᱮ ᱵᱩᱡᱷᱟᱹᱣ ᱠᱮᱫᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱯᱟᱞᱮ ᱦᱟᱸᱜ 2-3 ᱫᱤᱱ ᱵᱟᱫ ᱵᱷᱤᱰᱤᱭᱳᱧ ᱵᱮᱱᱟᱣᱮᱫ ᱛᱟᱵᱚᱱᱟ, ᱚᱱᱟᱛᱮ ᱨᱚᱲ ᱠᱚ ᱵᱟᱹᱧ ᱜᱟᱱᱮᱫ ᱪᱚ ᱪᱮᱫ ᱪᱚ᱾ ᱛᱚ ᱴᱷᱤᱠ ᱜᱮᱭᱟ, ᱢᱟ ᱡᱚᱦᱟᱨ᱾